ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱥᱮᱴᱮᱨ ᱦᱩᱭ ᱠᱟᱱᱟ ᱜᱤᱨᱤᱰᱤ ᱨᱮᱭᱟᱜ ᱢᱟᱨᱟᱝ ᱵᱩᱨᱩ, ᱡᱟᱦᱟᱸ ᱱᱚᱰᱮ ᱛᱮᱦᱮᱧ ᱵᱟᱦᱟ ᱯᱚᱨᱚᱵᱽ ᱦᱩᱭᱩᱜ ᱠᱟᱱᱟ᱾ ᱛᱚ ᱱᱩᱠᱩ ᱡᱟᱦᱟᱸ ᱯᱮᱲᱟ ᱜᱚᱜᱚ ᱯᱮ ᱧᱮᱞᱮᱫ ᱠᱚᱣᱟ, ᱛᱚ ᱱᱩᱠᱩ ᱚᱠᱟ ᱠᱷᱚᱡ ᱠᱚ ᱥᱮᱴᱮᱨ ᱠᱟᱱᱟ, ᱩᱱᱠᱩᱣᱟᱜ ᱩᱯᱨᱩᱢ ᱤᱧ ᱠᱩᱞᱤᱭᱮᱫ ᱠᱚᱣᱟ᱾ ᱛᱚ ᱥᱟᱱᱟᱢ ᱠᱷᱚᱡ ᱞᱟᱦᱟ ᱨᱤᱧ ᱠᱩᱞᱤᱭᱮ ᱠᱟᱱᱟ᱾ ᱦᱮᱸ, ᱡᱚᱦᱟᱨ ᱢᱟᱨᱟᱝ ᱵᱩᱨᱩ ᱡᱩᱜᱽ ᱡᱟᱦᱮᱨ᱾ ᱟᱞᱮ ᱫᱚ ᱡᱩᱜᱽ ᱡᱟᱦᱮᱨ ᱵᱚᱸᱜᱟ ᱞᱮ ᱦᱮᱡ ᱟᱠᱟᱱᱟ, ᱵᱟᱦᱟ ᱵᱚᱸᱜᱟ᱾ ᱚᱠᱟ ᱠᱷᱚᱡ ᱯᱮ ᱦᱮᱡ ᱟᱠᱟᱱᱟ? ᱴᱟᱴᱟ ᱠᱷᱚᱡ᱾ ᱟᱪᱪᱷᱟ, ᱛᱚ ᱢᱟᱱᱮᱧ ᱢᱮᱱᱟ, ᱯᱩᱭᱞᱩ ᱫᱷᱟᱣ ᱯᱮ ᱦᱮᱡ ᱠᱟᱱᱟ ᱥᱮ ᱱᱚᱣᱟ ᱠᱷᱚᱡ ᱞᱟᱦᱟ ᱟᱨ ᱯᱮ ᱦᱮᱡ ᱵᱟᱲᱟ ᱟᱠᱟᱱᱟ ᱱᱚᱰᱮ? ᱱᱚᱰᱮ ᱟᱞᱮ ᱟᱹᱰᱤ ᱵᱟᱨ ᱞᱮ ᱦᱮᱡ ᱟᱠᱟᱱᱟ᱾ ᱯᱨᱚᱛᱷᱚᱢ ᱠᱷᱚᱡᱟᱜ᱾ ᱯᱨᱚᱛᱷᱚᱢ ᱠᱷᱚᱱ, ᱮᱦᱚᱵ ᱠᱷᱚᱡ, ᱡᱚᱵ ᱠᱷᱚᱡ ᱠᱚ ᱮᱦᱚᱵ ᱟᱠᱟᱫᱼᱟ ᱟᱨ ᱡᱩᱜᱽ ᱡᱟᱦᱮᱨ ᱥᱴᱟᱨᱴ ᱠᱮᱜᱼᱟ ᱠᱚ ᱩᱱ ᱠᱷᱚᱡ᱾ ᱛᱚ ᱩᱱᱟᱹᱜ ᱫᱤᱱ ᱠᱷᱚᱡ ᱡᱚᱠᱷᱚᱱ ᱯᱮ ᱦᱮᱡ ᱠᱟᱱᱟ, ᱛᱚ ᱟᱯᱮ ᱢᱟ ᱯᱮ ᱧᱮᱞ ᱟᱠᱟᱫᱼᱟ, ᱛᱚ ᱞᱟᱦᱟ ᱟᱨ ᱱᱤᱛᱚᱜ ᱛᱮᱦᱮᱧ ᱡᱟ ᱵᱟᱦᱟ ᱯᱚᱨᱚᱵᱽ ᱦᱩᱭᱩᱜ ᱠᱟᱱᱟ, ᱚᱱᱟᱨᱮ ᱡᱟᱦᱟᱱᱟᱜ ᱚᱱᱛᱚᱨ ᱥᱮ ᱵᱷᱮᱜᱟᱨ ᱫᱚ ᱪᱮᱫ? ᱚᱱᱛᱚᱨ ᱢᱟᱞᱮ ᱵᱩᱡᱷᱟᱹᱣ ᱠᱮᱫ ᱜᱮᱭᱟ, ᱞᱟᱹᱰᱩ ᱢᱤᱥᱴᱤ ᱜᱮ ᱵᱟᱠᱚ ᱵᱚᱸᱜᱟ ᱦᱚᱪᱚᱣᱟᱜ ᱞᱮᱭᱟ᱾ ᱥᱤᱸᱫᱩᱨ ᱦᱚᱸ ᱵᱟᱝ᱾ ᱥᱤᱸᱫᱩᱨ ᱦᱚᱸ ᱵᱟᱝ᱾ ᱟᱪᱪᱷᱟ᱾ ᱤᱱᱟᱹᱜᱮ᱾ ᱱᱟᱨᱤᱭᱮᱞ ᱦᱚᱸ ᱵᱟᱝ᱾ ᱢᱟᱲᱟᱝ ᱫᱚ ᱚᱱᱟ ᱱᱟᱨᱤᱭᱮᱞ ᱫᱚ ᱵᱟᱝ ᱜᱮ᱾ ᱱᱟᱨᱤᱭᱮᱞ ᱵᱟᱝ᱾ ᱟᱜᱚᱨᱵᱟᱹᱛᱤ ᱟᱨ ᱥᱤᱸᱫᱩᱨ ᱦᱚᱸ ᱵᱟᱝ᱾ ᱟᱜᱚᱨᱵᱟᱹᱛᱤ ᱟᱨ ᱥᱤᱸᱫᱩᱨ ᱵᱟᱝ ᱢᱮᱱ ᱠᱮᱜᱼᱟ ᱠᱚ, ᱫᱟᱜ ᱦᱚᱸ ᱵᱟᱝ᱾ ᱟᱪᱪᱷᱟ᱾ ᱚᱱᱠᱟ ᱞᱮᱠᱟᱛᱮ ᱯᱟᱥᱮᱡ ᱚᱱᱟ ᱱᱚᱣᱟ ᱠᱚᱢᱤᱴᱤᱭᱟᱜ ᱩᱭᱦᱟᱹᱨ ᱥᱮ ᱪᱮᱫ ᱠᱟᱱᱟ, ᱚᱱᱟ ᱫᱚ ᱩᱱᱠᱩ ᱠᱚ ᱵᱟᱲᱟᱭᱟ᱾ ᱦᱳᱭ᱾ ᱛᱚ ᱚᱱᱟ ᱞᱮᱠᱟᱛᱮ ᱟᱹᱰᱤ ᱟᱹᱰᱤ ᱥᱟᱨᱦᱟᱣ᱾ ᱟᱨᱦᱚᱸ ᱱᱚᱰᱮ ᱵᱟᱜᱟᱞ ᱨᱮ ᱢᱮᱱᱟᱭᱟ, ᱩᱱᱤ ᱦᱚᱸᱵᱚᱱ ᱠᱩᱞᱤᱭᱮᱭᱟ ᱟᱭᱟᱜ ᱩᱯᱨᱩᱢ᱾ ᱟᱞᱮ ᱴᱟᱴᱟ ᱠᱷᱚᱡ ᱜᱮᱞᱮ ᱦᱤᱡᱩᱜ ᱠᱟᱱᱟ, ᱡᱚᱛᱚ ᱜᱮ ᱴᱟᱴᱟ ᱠᱷᱚᱡ ᱞᱮ ᱦᱮᱡ ᱟᱠᱟᱱᱟ᱾ ᱦᱮᱸ, ᱡᱚᱛᱚ ᱜᱮ᱾ ᱟᱫᱚ ᱟᱢ ᱦᱚᱸ ᱢᱟᱱᱮ ᱱᱤᱭᱟᱹ ᱫᱷᱟᱣ ᱜᱮᱢ ᱦᱮᱡ ᱠᱟᱱᱟ ᱥᱮ ᱡᱟᱦᱟᱸ ᱢᱟᱲᱟᱝ ᱛᱮᱢ ᱦᱮᱡ ᱠᱟᱱᱟ? ᱡᱚᱛᱚ ᱜᱮ ᱢᱟᱲᱟᱝ ᱠᱷᱚᱡ ᱜᱮᱞᱮ ᱦᱮᱡ ᱟᱠᱟᱱᱟ, ᱯᱳᱭᱞᱳ ᱠᱷᱚᱡ ᱜᱮ᱾ ᱟᱪᱪᱷᱟ, ᱟᱪᱪᱷᱟ᱾ ᱦᱳᱭ᱾ ᱛᱚ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱪᱮᱫ ᱞᱮᱠᱟ, ᱨᱟᱹᱥᱠᱟᱹ ᱜᱮᱞᱮ ᱵᱩᱡᱷᱟᱹᱣ ᱠᱮᱜᱼᱟ, ᱢᱚᱡᱽ ᱜᱮ, ᱨᱟᱹᱥᱠᱟᱹ ᱜᱮ᱾ ᱦᱳᱭ᱾ ᱟᱨᱦᱚᱸ ᱢᱟᱱᱮ ᱫᱟᱨᱟᱭ ᱠᱟᱱ ᱥᱮᱨᱢᱟ ᱥᱮ ᱱᱚᱝᱠᱟ ᱞᱮᱛᱟᱲ ᱜᱮ ᱦᱤᱡᱩᱜ ᱛᱮᱜᱮ ᱯᱮ ᱛᱟᱦᱮᱱᱟ? ᱦᱤᱡᱩᱜ ᱜᱮᱭᱟᱞᱮ᱾ ᱦᱤᱡᱩᱜ ᱜᱮᱭᱟᱞᱮ ᱵᱟᱹᱵᱩ, ᱢᱟᱨᱟᱝ ᱵᱩᱨᱩ ᱡᱟᱦᱟᱸ ᱛᱤᱱᱟᱹᱜ ᱫᱤᱱᱮ ᱛᱟᱦᱮᱱᱟ᱾ ᱛᱤᱱᱟᱹᱜ ᱫᱤᱱ ᱛᱤ ᱡᱟᱸᱜᱟ ᱛᱟᱞᱮ ᱪᱟᱞᱟᱜᱼᱟ, ᱩᱭᱦᱟᱹᱨᱮᱜᱼᱟ ᱞᱮ, ᱩᱱᱟᱹᱜ ᱫᱤᱱ ᱫᱚ ᱢᱟᱨᱟᱝ ᱵᱩᱨᱩ ᱴᱷᱮᱱ ᱫᱚᱞᱮ ᱦᱤᱡᱩᱜ ᱜᱮᱭᱟᱞᱮ᱾ ᱦᱤᱡᱩᱜ ᱜᱮᱭᱟᱞᱮ᱾ ᱟᱭᱟᱜ ᱡᱟᱸᱜᱟ ᱯᱷᱮᱰ ᱫᱚᱞᱮ ᱥᱚᱦᱚᱨ ᱥᱮᱴᱮᱨᱚᱜ ᱜᱮᱭᱟ᱾ ᱟᱹᱰᱤ ᱟᱹᱰᱤ ᱥᱟᱨᱦᱟᱣ᱾ ᱱᱩᱠᱩ ᱡᱚᱛᱚ ᱜᱮ ᱠᱚ ᱦᱮᱡ ᱟᱠᱟᱱᱟ, ᱡᱟᱦᱟᱸ ᱫᱚ ᱴᱟᱴᱟ ᱠᱷᱚᱡ, ᱵᱟᱝ? ᱦᱳᱭ, ᱦᱟᱸᱰᱮ ᱱᱟᱰᱮ ᱠᱚ ᱠᱟᱱᱟᱞᱮ᱾ ᱟᱪᱪᱷᱟ, ᱢᱟᱱᱮ ᱴᱟᱴᱟ ᱫᱚ ᱢᱮᱱ ᱵᱟᱡᱟᱨ ᱞᱮᱠᱟ ᱛᱟᱯᱮ, ᱟᱨ ᱟᱹᱛᱩ ᱠᱚᱫᱚ ᱢᱟᱱᱮ ᱟᱞᱟᱜᱽ ᱟᱞᱟᱜᱽ ᱜᱮ᱾ ᱟᱹᱛᱩ ᱠᱚᱫᱚ ᱟᱞᱚ ᱯᱮ ᱦᱟᱛᱟᱣ ᱛᱟᱞᱮᱭᱟ᱾ ᱦᱮᱸ, ᱦᱮᱸ, ᱵᱟᱥ, ᱚᱱᱟ ᱠᱚᱫᱚ᱾ ᱴᱟᱴᱟ ᱠᱷᱚᱡ ᱜᱮᱞᱮ ᱦᱮᱡ ᱟᱠᱟᱱᱟ, ᱴᱟᱴᱟ ᱜᱮ᱾ ᱦᱮᱸ, ᱦᱮᱸ᱾ ᱴᱟᱴᱟ ᱨᱮᱜᱮ᱾ ᱛᱚ ᱟᱹᱰᱤ ᱟᱹᱰᱤ ᱥᱟᱨᱦᱟᱣ᱾ ᱦᱳᱭ᱾ ᱴᱷᱤᱠ ᱜᱮᱭᱟ᱾ ᱛᱚ ᱱᱚᱰᱮ ᱠᱷᱚᱡ ᱟᱨᱦᱚᱸ ᱪᱮᱛᱟᱱ ᱥᱮᱫ ᱥᱮᱱᱚᱜ ᱨᱮᱭᱟᱜ ᱞᱮ ᱠᱩᱨᱩᱢᱩᱴᱩ ᱠᱟᱜᱼᱟ ᱦᱟᱸᱜ᱾ ᱚᱸᱰᱮ ᱡᱟᱦᱟᱸ ᱟᱵᱚᱣᱟᱜ ᱫᱤᱥᱚᱢ ᱡᱟᱦᱮᱨ ᱜᱟᱲ ᱦᱮᱱᱟᱜᱼᱟ, ᱛᱚ ᱚᱸᱰᱮᱱᱟᱜ ᱩᱫᱩᱜ ᱨᱮᱭᱟᱜ ᱦᱟᱸᱜ ᱠᱩᱨᱩᱢᱩᱴᱩ ᱦᱮᱱᱟᱜᱼᱟ᱾ ᱛᱚ ᱟᱯᱮ ᱱᱚᱣᱟ ᱵᱷᱤᱰᱤᱭᱳ ᱨᱮ ᱥᱮ ᱱᱚᱣᱟ ᱠᱷᱚᱵᱚᱨ ᱱᱤᱭᱩᱡᱽ ᱧᱮᱞ ᱠᱟᱜ ᱜᱮ ᱛᱟᱦᱮᱱ ᱯᱮ᱾ ᱫᱮᱞᱟ ᱮᱱᱠᱷᱟᱡ ᱞᱟᱦᱟ ᱥᱮᱫ ᱵᱚᱱ ᱧᱮᱞ ᱞᱮᱜᱮ᱾